ᱡᱷᱤᱡ ᱢᱮ ᱢᱟ᱾ ᱞᱮᱵᱮ ᱡᱷᱤᱡ ᱢᱮ, ᱦᱤᱡᱩᱜ ᱢᱮ ᱫᱮᱞᱟ᱾ ᱪᱮᱫ ᱞᱮᱠᱟ ᱵᱚᱛᱚᱨ ᱛᱮ ᱫᱟᱹᱲ ᱵᱚᱞᱚᱭᱮᱱᱟ᱾ ᱡᱷᱤᱡ ᱢᱮ᱾ ᱡᱷᱤᱡ ᱢᱮ᱾ ᱫᱮᱞᱟ, ᱫᱮᱞᱟ᱾ ᱟᱹᱜᱩᱭᱮᱢ᱾ ᱟᱹᱜᱩᱭ ᱯᱮ, ᱟᱹᱜᱩᱭᱮᱢ᱾ ᱫᱮᱞᱟ᱾ ᱱᱤᱛᱚᱜ ᱫᱚ ᱟᱹᱞᱤᱧ ᱵᱚᱛᱚᱨ ᱛᱮᱢ ᱫᱟᱹᱲ ᱵᱚᱞᱚᱜ ᱠᱟᱱᱟ᱾ ᱟᱹᱞᱤᱧ ᱵᱚᱛᱚᱨ ᱛᱮᱢ ᱫᱟᱹᱲ ᱵᱚᱞᱚᱜ ᱠᱟᱱᱟ᱾ ᱦᱤᱡᱩᱜ ᱢᱮ᱾ ᱦᱤᱡᱩᱜ ᱢᱮ᱾ ᱟᱹᱞᱤᱧ ᱵᱚᱛᱚᱨ ᱛᱮᱢ ᱫᱟᱹᱲ ᱵᱚᱞᱚᱜ ᱠᱟᱱᱟ᱾ ᱱᱚᱣᱟ ᱫᱚ ᱟᱞᱚᱢ ᱠᱟᱹᱧᱟ, ᱵᱚᱛᱚᱨ ᱢᱮᱱᱟᱜᱼᱟ᱾ ᱟᱞᱚᱢ ᱠᱟᱹᱧᱟ, ᱵᱚᱛᱚᱨ ᱢᱮᱱᱟᱜᱼᱟ᱾ ᱟᱞᱚᱢ ᱠᱟᱹᱧᱟ, ᱵᱚᱛᱚᱨ ᱢᱮᱱᱟᱜᱼᱟ᱾ ᱟᱞᱚᱢ ᱠᱟᱹᱧᱟ᱾ ᱦᱚᱭ ᱠᱟᱫᱤᱧᱟᱢ᱾ ᱦᱚᱭ ᱠᱟᱫᱤᱧᱟᱢ᱾ ᱛᱤᱱᱟᱹᱜ ᱢᱟᱨᱟᱝ ᱦᱚᱪᱚ ᱠᱟᱫᱤᱧᱟ᱾ ᱛᱤᱱᱟᱹᱜ ᱢᱟᱨᱟᱝ ᱜᱚᱴᱟ ᱠᱚ ᱢᱮᱛᱟᱢ ᱠᱟᱱᱟ᱾ ᱫᱟᱜ ᱥᱟᱠᱟᱣ ᱞᱮᱱ ᱢᱮ᱾ ᱫᱟᱜ ᱥᱟᱠᱟᱣ ᱞᱮᱱ ᱢᱮ᱾ ᱫᱟᱜ ᱥᱟᱠᱟᱣ ᱞᱮᱱ ᱢᱮ᱾ ᱜᱟᱹᱪᱷᱤ ᱦᱚᱸ ᱢᱚᱡᱽ ᱜᱮ ᱫᱟᱨᱮᱭᱮᱱᱟ ᱞᱟᱹᱴᱩ ᱞᱟᱹᱴᱩ᱾ ᱟᱨ ᱦᱚᱲ ᱦᱚᱸ ᱵᱩᱜᱤ ᱛᱮᱠᱚ ᱠᱟᱹᱢᱤ ᱡᱚᱝ ᱠᱟᱱᱟ᱾ ᱟᱹᱞᱤᱧ ᱫᱚ ᱦᱚᱞᱟ ᱢᱟᱦᱫᱮᱨ ᱜᱮ ᱜᱤᱫᱽᱨᱟᱹ ᱦᱚᱸᱭ ᱜᱚᱡ ᱮᱱ ᱛᱟᱹᱞᱤᱧᱟ᱾ ᱟᱨ ᱵᱩᱜᱤ ᱛᱮ ᱦᱚᱲ ᱫᱚᱠᱚ ᱠᱟᱹᱢᱤ ᱡᱚᱝ ᱠᱟᱱᱟ᱾ ᱠᱟᱹᱢᱤ ᱨᱮᱭᱟᱜ ᱢᱚᱱᱮ ᱦᱚᱸ ᱵᱟᱝ ᱞᱟᱜᱟᱜ ᱠᱟᱱᱟ ᱨᱮ᱾ ᱪᱤᱠᱟᱹ ᱠᱟᱛᱮᱢ ᱠᱟᱹᱢᱤᱭᱟ ᱱᱤᱝᱠᱟᱱ ᱦᱚᱲ ᱫᱚ ᱮᱱᱛᱮ? ᱦᱚᱞᱟ ᱢᱟᱦᱫᱮᱨ ᱜᱮ ᱜᱤᱫᱽᱨᱟᱹ ᱦᱚᱸᱭ ᱵᱟᱹᱲᱤᱡ ᱮᱱ ᱛᱟᱹᱞᱤᱧᱟ᱾ ᱠᱟᱹᱢᱤ ᱨᱮᱭᱟᱜ ᱢᱚᱱᱮ ᱦᱚᱸ ᱵᱟᱝ ᱞᱟᱜᱟᱜ ᱠᱟᱱᱟ᱾ ᱚᱱᱛᱮ ᱨᱮᱢ ᱨᱟᱜ ᱫᱟ ᱵᱚᱞᱮ? ᱜᱚᱴᱟᱧ ᱥᱮᱸᱫᱽᱨᱟ ᱵᱟᱲᱟᱭᱮᱫ ᱢᱮ᱾ ᱪᱮᱫ ᱥᱮᱸᱫᱽᱨᱟᱭᱮᱫᱤᱧᱟ? ᱤᱧ ᱫᱚ ᱱᱚᱛᱮᱧ ᱦᱮᱡ ᱟᱠᱟᱱᱟ ᱠᱷᱮᱛ ᱥᱮᱫ᱾ ᱥᱮᱸᱫᱽᱨᱟ ᱵᱟᱲᱟᱭᱮᱫ ᱢᱮᱧ, ᱢᱮᱱᱫᱟᱹᱧ ᱵᱚᱞᱮ ᱚᱲᱟᱜ ᱨᱮᱫᱚ ᱠᱷᱩᱨᱤᱡ ᱵᱟᱹᱱᱩᱜᱼᱟ᱾ ᱦᱩᱲᱩ ᱧᱮᱞᱤᱧ ᱦᱮᱡ ᱟᱠᱟᱱᱟ᱾ ᱟᱫᱚᱧ ᱢᱮᱱᱫᱟ, ᱵᱩᱜᱤ ᱛᱮᱠᱚ ᱠᱟᱹᱢᱤ ᱡᱚᱝ ᱠᱟᱱᱟ᱾ ᱟᱫᱚᱧ ᱢᱮᱱᱫᱟ, ᱟᱪᱪᱷᱟ, ᱧᱮᱞ ᱟᱹᱜᱩ ᱞᱟᱭ ᱠᱷᱟᱱ ᱠᱷᱮᱛ ᱥᱮᱫ ᱠᱷᱚᱡ᱾ ᱟᱪᱪᱷᱟ, ᱡᱟ ᱦᱩᱭᱩᱜᱼᱟ ᱢᱟ ᱦᱩᱭᱮᱱ, ᱵᱷᱟᱵᱽᱱᱟ ᱪᱤᱱᱛᱟᱹ ᱠᱟᱛᱮ ᱫᱚ ᱵᱟᱝ ᱦᱩᱭᱩᱜᱼᱟ᱾ ᱟᱫᱚ ᱡᱟᱦᱟᱱᱟᱜ ᱢᱤᱫᱴᱮᱡ ᱨᱟᱥᱛᱟ ᱵᱚᱱᱫᱚ ᱠᱷᱟᱡ ᱢᱤᱫᱴᱮᱡ ᱨᱟᱥᱛᱟ ᱚᱰᱚᱠ ᱦᱩᱭᱩᱜᱼᱟ ᱛᱚ᱾ ᱩᱱᱤ ᱰᱟᱹᱱ ᱟᱭᱢᱟ ᱜᱮ ᱤᱧ ᱨᱮᱱ ᱜᱤᱫᱽᱨᱟᱹ ᱦᱚᱸᱭ ᱜᱚᱡ ᱠᱮᱫᱮᱭᱟᱭ᱾ ᱩᱱᱤ ᱫᱚ ᱜᱚᱡ ᱜᱤᱰᱤ ᱠᱟᱭ ᱠᱷᱟᱡ ᱜᱮ ᱦᱩᱭᱩᱜᱼᱟ᱾ ᱟᱢ ᱫᱚ ᱪᱮᱫ ᱮᱢ ᱢᱮᱱᱫᱟ? ᱤᱧ ᱢᱮᱱᱟ ᱮᱱᱛᱮᱫ, ᱟᱢ ᱜᱮ ᱪᱮᱫ ᱮᱢ ᱢᱮᱱᱫᱟ? ᱤᱧ ᱫᱚ ᱪᱮᱫ ᱤᱧ ᱢᱮᱱᱫᱟ? ᱤᱧ ᱫᱚᱧ ᱢᱮᱱᱫᱟ ᱜᱚᱡ ᱜᱤᱰᱤ ᱠᱟᱭᱟ ᱞᱟᱝ᱾ ᱟᱪᱪᱷᱟ, ᱟᱪᱪᱷᱟ, ᱴᱷᱤᱠ ᱜᱮᱭᱟ, ᱜᱚᱡ ᱠᱷᱟᱡ ᱜᱚᱡ ᱜᱮ, ᱟᱫᱚ ᱥᱮ ᱟᱢ ᱞᱮᱠᱟᱛᱮ ᱟᱢ ᱫᱚᱢ ᱫᱟᱭᱟᱣᱟᱭ ᱠᱟᱱᱟ? ᱵᱟ, ᱵᱟ, ᱵᱟᱪᱪᱟ, ᱤᱧ ᱫᱚ ᱛᱮᱦᱮᱧ ᱢᱟ ᱮᱱᱛᱮᱫ ᱱᱤᱝᱠᱟ, ᱟᱨᱦᱚᱸ ᱜᱟᱯᱟ ᱦᱤᱞᱳᱜ ᱧᱮᱞ ᱢᱮ, ᱤᱧ ᱫᱟᱫᱟ ᱦᱚᱸᱭ ᱡᱚᱢ ᱠᱤᱫᱤᱧᱟ, ᱟᱨᱦᱚᱸ ᱱᱚᱜᱼᱚᱭ ᱦᱚᱸ, ᱟᱨᱦᱚᱸ ᱱᱚᱜᱼᱚᱭ ᱱᱚᱝᱠᱟ, ᱟᱨᱦᱚᱸ ᱜᱟᱯᱟ ᱢᱮᱭᱟᱝ ᱟᱨᱦᱚᱸ ᱚᱠᱚᱭᱴᱟᱜ ᱪᱚ, ᱚᱱᱠᱟ ᱛᱮᱢᱟᱭ ᱡᱚᱢ ᱪᱟᱵᱟ ᱟᱲᱚ ᱵᱚᱱ᱾ ᱛᱚ ᱴᱷᱤᱠ ᱜᱮᱢ ᱢᱮᱱ ᱮᱫᱟ, ᱛᱚᱵᱮ ᱫᱚ ᱜᱚᱡᱮ ᱦᱩᱭᱩᱜᱼᱟ ᱛᱚᱵᱮ᱾ ᱟᱫᱚ ᱛᱚᱵᱮ ᱩᱱᱤ ᱜᱮ ᱥᱟᱵ ᱠᱟᱛᱮ ᱞᱟᱝ ᱫᱟᱞᱮᱭᱟᱞᱟᱝ, ᱠᱩᱴᱟᱹᱢᱮᱭᱟᱞᱟᱝ᱾ ᱵᱟᱞᱟᱝ ᱠᱩᱴᱟᱹᱢ ᱜᱚᱡ ᱞᱮᱠᱷᱟᱱ ᱵᱟᱞᱟᱝ ᱤᱠᱟᱹᱭᱟ᱾ ᱚᱱᱠᱟ ᱛᱮᱢᱟ ᱵᱟᱠᱷᱟᱡ ᱥᱟᱱᱟᱢ ᱦᱚᱲᱮ ᱪᱟᱵᱟ ᱵᱚᱱ᱾ ᱟᱲᱟᱜ ᱥᱟᱠᱟᱢ ᱞᱮᱠᱟ ᱵᱟᱭ ᱡᱚᱢ ᱪᱟᱵᱟ ᱢᱮᱭᱟ? ᱡᱚᱢ ᱠᱮᱫᱮᱭᱟᱭ ᱵᱟᱦᱚᱧᱦᱟᱨᱤᱧ, ᱟᱨᱦᱚᱸ ᱤᱧ ᱨᱮᱱ ᱜᱤᱫᱽᱨᱟᱹ ᱦᱚᱸᱭ ᱡᱚᱢ ᱠᱮᱫᱮᱭᱟ, ᱟᱨᱦᱚᱸ ᱟᱨ ᱛᱤᱱᱟᱹᱜ ᱪᱚᱭ ᱡᱚᱢ ᱠᱚ, ᱛᱤᱱᱟᱹᱜ ᱪᱚ ᱛᱤᱱᱟᱹᱜ ᱦᱚᱲᱮ ᱦᱚᱦᱚᱭ ᱠᱚ ᱱᱚᱝᱠᱟ ᱜᱮ᱾ ᱟᱪᱪᱷᱟ, ᱱᱩᱭ ᱫᱚ ᱵᱟᱞᱟᱝ ᱤᱠᱟᱹ ᱠᱟᱭᱟ᱾ ᱟᱪᱪᱷᱟ, ᱪᱮᱫ ᱞᱮᱠᱟᱭ ᱦᱚᱦᱚᱭ ᱠᱟᱹᱫᱤᱧᱟ ᱱᱩᱭ ᱫᱚ᱾ ᱟᱪᱪᱷᱟ, ᱧᱮᱞ ᱴᱷᱤᱠ ᱜᱮᱭᱟ᱾ ᱢᱮᱥᱮ, ᱱᱤᱛᱚᱜ ᱱᱚᱜᱼᱚᱭ ᱠᱟᱹᱢᱤ ᱫᱤᱱ ᱠᱟᱱᱟ, ᱠᱟᱹᱢᱤ ᱨᱮᱭᱟᱜ ᱢᱚᱱᱮ ᱦᱚᱸ ᱵᱟᱝ ᱞᱟᱜᱟᱜ ᱠᱟᱱᱟ, ᱪᱤᱠᱟᱹ ᱠᱟᱹᱢᱤᱭᱟ? ᱟᱪᱪᱷᱟ, ᱴᱷᱤᱠ ᱜᱮᱭᱟ, ᱚᱲᱟᱜ ᱞᱟᱝ ᱪᱟᱞᱟᱣ ᱞᱮᱱ ᱜᱮ᱾ ᱟᱨ ᱩᱱᱤ ᱫᱚᱞᱟᱝ ᱥᱟᱵᱮ ᱛᱟᱞᱟᱝ ᱢᱮ ᱟᱢ, ᱤᱧ ᱦᱟᱸᱜ ᱤᱧ ᱠᱩᱴᱟᱹᱢᱮᱭᱟ ᱤᱧ ᱦᱟᱸᱜ᱾ ᱦᱮᱸ᱾ ᱠᱩᱴᱟᱹᱢ ᱜᱚᱡᱮᱭᱟᱞᱟᱝ᱾ ᱦᱮᱸ? ᱤᱧ ᱢᱮᱱᱫᱟ, ᱚᱲᱟᱜ ᱠᱷᱚᱱᱤᱧ ᱚᱨ ᱩᱰᱩᱠᱮᱭᱟ ᱟᱨ ᱟᱢ ᱠᱩᱴᱟᱹᱢᱮᱢ᱾ ᱟᱪᱪᱷᱟ, ᱚᱱᱛᱮ ᱤᱧᱮ ᱦᱟᱭ ᱠᱟᱹᱫᱤᱧᱟ᱾ ᱟᱪᱪᱷᱟ, ᱴᱷᱤᱠ ᱜᱮᱭᱟ, ᱚᱱᱛᱮ ᱦᱟᱸᱜ ᱤᱧ ᱧᱮᱞ ᱴᱷᱤᱠᱟ᱾ ᱪᱮᱫ ᱧᱟᱢ ᱴᱷᱤᱠ ᱢᱮ, ᱚᱱᱛᱮ ᱟᱢ ᱥᱟᱵ ᱩᱰᱩᱠ ᱛᱟᱞᱟᱝ ᱢᱮ᱾ ᱮᱠᱫᱚᱢ ᱚᱲᱟᱜ ᱠᱷᱚᱱ ᱤᱧ ᱚᱨ ᱩᱰᱩᱠ ᱠᱟᱛᱮ ᱮᱠᱫᱚᱢ ᱟᱢ ᱠᱩᱴᱟᱹᱢᱤᱧ᱾ ᱦᱮᱸ᱾ ᱠᱩᱴᱟᱹᱢᱤᱧ ᱮᱠᱫᱚᱢ᱾ ᱟᱪᱪᱷᱟ, ᱫᱮᱞᱟᱝ᱾ ᱛᱤᱱᱟᱹᱜ ᱦᱟᱭ ᱠᱟᱹᱫᱤᱧᱟ᱾ ᱫᱮᱞᱟᱝ, ᱱᱤᱭᱟᱹ ᱨᱟᱸᱜᱟᱣ ᱨᱮᱜᱮ, ᱟᱨ ᱵᱟᱠᱷᱟᱡ ᱨᱟᱲᱮᱡ ᱞᱮᱱᱠᱷᱟᱡ ᱵᱟᱝ ᱡᱩᱛᱩᱜᱼᱟ᱾ ᱦᱮᱸ, ᱫᱮᱞᱟᱝ᱾ ᱫᱮᱞᱟᱝ᱾ ᱦᱟᱨᱮ ᱦᱟᱨᱮ, ᱟᱹᱰᱤ ᱵᱚᱛᱚᱨᱤᱧ ᱟᱹᱭᱠᱟᱹᱣᱮᱫ ᱠᱟᱱᱟ᱾ ᱤᱨᱤᱞᱤᱧ ᱛᱟᱹᱠᱤᱱ ᱨᱮᱱ ᱜᱤᱫᱽᱨᱟᱹ ᱜᱚᱡ ᱮᱱᱟ᱾ ᱜᱚᱡ ᱮᱱᱟᱭ, ᱟᱫᱚ ᱨᱚᱲᱤᱧ ᱟᱸᱡᱚᱢᱮᱫ ᱠᱟᱱᱟ᱾ ᱦᱚᱲ ᱠᱚᱴᱷᱮᱡ ᱠᱤᱱ ᱨᱚᱲ ᱵᱟᱲᱟᱭᱮᱫ ᱠᱟᱱᱟ, ᱵᱟᱝᱢᱟ ᱤᱧ ᱠᱤᱱ ᱰᱟᱹᱱᱤᱧ ᱠᱟᱱᱟ ᱵᱚᱞᱮ, ᱤᱧ ᱵᱚᱞᱮᱧ ᱡᱚᱢ ᱠᱮᱫᱮᱭᱟ᱾ ᱟᱨ ᱤᱧ ᱫᱚ ᱟᱪᱪᱷᱟ, ᱩᱱᱤ ᱜᱤᱫᱽᱨᱟᱹ ᱫᱚᱧ ᱡᱚᱢᱮᱭᱟ? ᱟᱨ ᱦᱚᱲ ᱡᱚᱡᱚᱢ ᱜᱮ ᱵᱟᱹᱧ ᱵᱟᱰᱟᱭᱟ, ᱪᱮᱫ ᱞᱮᱠᱟ ᱠᱚ ᱡᱚᱢ ᱠᱚᱣᱟ, ᱪᱮᱫ ᱞᱮᱠᱟ ᱵᱟᱝ, ᱤᱧ ᱫᱚ ᱵᱟᱹᱧ ᱵᱟᱰᱟᱭᱟ᱾ ᱟᱨ ᱚᱱᱮ ᱚᱱᱠᱟ ᱠᱤᱱ ᱢᱤᱛᱟᱹᱧ ᱠᱟᱱᱟ, ᱨᱟᱺᱰᱤ ᱦᱚᱲ ᱫᱚ ᱱᱚᱝᱠᱟ ᱜᱮ ᱢᱮᱛᱟᱣᱟᱢᱟ, ᱨᱟᱺᱰᱤ ᱞᱮᱱᱠᱷᱟᱱᱮᱢ᱾ ᱤᱧ ᱨᱮᱱ ᱵᱟᱵᱟ ᱦᱚᱲ ᱦᱚᱸᱭ ᱜᱚᱡ ᱵᱟᱹᱜᱤ ᱠᱤᱧᱟᱹ᱾ ᱢᱟᱥᱮ, ᱚᱲᱟᱜ ᱠᱤᱱ ᱦᱮᱡ ᱞᱮᱱᱠᱷᱟᱱ ᱚᱨ ᱛᱩᱫᱤᱧᱟᱹᱠᱤᱱ, ᱥᱮᱠᱤᱱ ᱠᱩᱴᱟᱹᱢᱤᱧᱟ, ᱪᱚᱠᱤᱱ ᱪᱤᱠᱟᱹᱭᱤᱧ, ᱚᱠᱚᱭ ᱪᱷᱟᱰᱟᱣᱤᱧᱟ? ᱪᱤᱞᱤ ᱦᱚᱸ ᱵᱟᱹᱱᱩᱜ ᱠᱚᱛᱤᱧᱟ᱾ ᱟᱹᱰᱤ ᱵᱷᱟᱵᱽᱱᱟᱧ ᱟᱹᱭᱠᱟᱹᱜ ᱠᱟᱱᱟ, ᱟᱹᱰᱤ ᱵᱚᱛᱚᱨᱤᱧ ᱟᱹᱭᱠᱟᱹᱣᱮᱫ ᱠᱟᱱᱟ᱾ ᱪᱤᱠᱟᱹᱛᱤᱧ ᱵᱟᱪᱞᱟᱜᱼᱟ? ᱟᱨ ᱱᱩᱠᱤᱱ ᱢᱟ ᱚᱱᱮ ᱚᱱᱠᱟ ᱫᱩᱠ ᱟᱠᱟᱱᱟ ᱠᱤᱱ᱾ ᱟᱨ ᱚᱱᱮ ᱚᱱᱠᱟ ᱨᱟᱺᱰᱤ ᱦᱚᱲ ᱫᱚ ᱚᱱᱠᱟ ᱜᱮ ᱢᱮᱛᱟᱢᱟ, ᱥᱮ ᱵᱚᱭᱦᱟ ᱧᱟᱛᱭᱟ ᱚᱱᱠᱟ ᱜᱮ ᱢᱮᱛᱟᱢᱟ, ᱰᱟᱹᱱ ᱜᱮ ᱢᱮᱛᱟᱢᱟ, ᱵᱟᱰᱟᱭ ᱪᱚᱢ ᱵᱟᱝ ᱪᱚ ᱰᱟᱹᱱ, ᱟᱨ ᱰᱟᱹᱱ ᱜᱮ ᱢᱮᱛᱟᱢᱟ᱾ ᱤᱧ ᱫᱚ ᱵᱟᱹᱧ ᱵᱟᱰᱟᱭᱟ ᱰᱟᱹᱱ ᱫᱚ, ᱰᱟᱹᱱᱟᱜ ᱫᱚ ᱵᱟᱹᱧ ᱵᱟᱰᱟᱭᱟ᱾ ᱮᱠᱫᱚᱢ ᱤᱧ ᱚᱨ ᱩᱰᱩᱠᱮᱭᱟ ᱟᱨ ᱟᱢ ᱠᱩᱴᱟᱹᱢᱮᱢ ᱮᱠᱫᱚᱢ᱾ ᱦᱮᱸ᱾ ᱦᱮᱸ? ᱦᱮᱸ᱾ ᱮᱠᱫᱚᱢ᱾ ᱫᱮᱞᱟ, ᱫᱮᱞᱟ᱾ ᱤᱧ ᱚᱨ ᱩᱰᱩᱠᱮᱭᱟ ᱟᱨ ᱠᱩᱴᱟᱹᱢᱮᱢ ᱟᱢ᱾ ᱫᱮᱞᱟ᱾ ᱫᱮᱞᱟ᱾ ᱦᱟᱹᱱᱤ ᱦᱟᱸᱰᱮ, ᱦᱟᱹᱱᱤ ᱨᱟᱪᱟ ᱡᱚᱡᱚᱜ ᱠᱟᱱᱟ, ᱦᱟᱹᱱᱤ ᱦᱟᱸᱰᱮ᱾ ᱫᱮᱞᱟ, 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 ᱫᱮᱞᱟ᱾ ᱚᱸᱰᱮ ᱜᱮ ᱟᱞᱟᱝ ᱠᱩᱴᱟᱹᱢ᱾ ᱫᱮᱞᱟ, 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 ᱦᱤᱡᱩᱜ ᱢᱮ᱾ ᱫᱮᱞᱟ, ᱫᱮᱞᱟ, ᱦᱟᱹᱱᱤ ᱦᱟᱸᱰᱮ, ᱦᱟᱹᱱᱤ, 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 ᱦᱟᱹᱱᱤ᱾ ᱦᱤᱡᱩᱜ ᱢᱮ, ᱦᱤᱡᱩᱜ ᱢᱮ᱾ ᱡᱷᱤᱡ ᱢᱮ ᱢᱟ᱾ ᱦᱮᱸ? ᱞᱮᱵᱲᱮ ᱡᱷᱤᱡ ᱢᱮ, ᱦᱤᱡᱩᱜ ᱢᱮ ᱫᱮᱞᱟ᱾ ᱪᱮᱫ ᱞᱮᱠᱟ ᱵᱚᱛᱚᱨ ᱛᱮ ᱫᱟᱹᱲ ᱵᱚᱞᱚᱭᱮᱱᱟ᱾ ᱡᱷᱤᱡ ᱢᱮ᱾ ᱫᱮᱞᱟ, ᱫᱮᱞᱟ᱾ ᱟᱹᱜᱩᱭᱮᱢ, ᱟᱹᱜᱩᱭᱮᱢ᱾ ᱫᱮᱞᱟ᱾ ᱱᱤᱛᱚᱜ ᱫᱚ ᱟᱹᱞᱤᱧ ᱵᱚᱛᱚᱨ ᱛᱮᱢ ᱫᱟᱹᱲ ᱵᱚᱞᱚᱜ ᱠᱟᱱᱟ, ᱯᱩᱴᱷᱤ, ᱦᱮᱸ? ᱯᱩᱴᱷᱤ, ᱟᱹᱞᱤᱧ ᱵᱚᱛᱚᱨ ᱛᱮᱢ ᱫᱟᱹᱲ ᱵᱚᱞᱚᱜ ᱠᱟᱱᱟ, ᱯᱩᱴᱷᱤ, ᱦᱤᱡᱩᱜ ᱢᱮ, ᱦᱤᱡᱩᱜ ᱢᱮ᱾ ᱟᱹᱞᱤᱧ ᱵᱚᱛᱚᱨ ᱛᱮᱢ ᱫᱟᱹᱲ ᱵᱚᱞᱚᱜ ᱠᱟᱱᱟ᱾ ᱱᱚᱣᱟ ᱫᱚ ᱟᱞᱚᱢ ᱠᱟᱹᱧᱟ, ᱵᱚᱛᱚᱨ ᱢᱮᱱᱟᱜᱼᱟ, ᱟᱞᱚᱢ ᱠᱟᱹᱧᱟ, ᱵᱚᱛᱚᱨ ᱢᱮᱱᱟᱜᱼᱟ, ᱟᱞᱚᱢ ᱠᱟᱹᱧᱟ, ᱵᱚᱛᱚᱨ ᱢᱮᱱᱟᱜᱼᱟ᱾ ᱟᱞᱚᱢ ᱠᱟᱹᱧᱟ, ᱦᱚᱭ ᱠᱟᱫᱤᱧᱟ, ᱦᱚᱭ ᱠᱟᱫᱤᱧᱟ, ᱛᱤᱱᱟᱹᱜ ᱢᱟᱨᱟᱝ ᱦᱚᱭ ᱠᱟᱫᱤᱧᱟ, ᱛᱤᱱᱟᱹᱜ ᱢᱟᱨᱟᱝ ᱯᱚᱴᱚᱢ ᱢᱮᱛᱟᱢ ᱠᱟᱱᱟ᱾ ᱫᱟᱜ ᱯᱷᱮᱠᱟᱣ ᱞᱮᱱ ᱢᱮ᱾ ᱫᱟᱜ ᱯᱷᱮᱠᱟᱣ ᱞᱮᱱ ᱢᱮ᱾ ᱫᱟᱜ ᱯᱷᱮᱠᱟᱣ ᱞᱮᱱ ᱢᱮ᱾ ᱟᱹᱠᱤᱱ ᱠᱤᱱ ᱛᱟᱯᱟᱢ ᱠᱟᱱᱟ, ᱵᱟᱹᱠᱤᱱ ᱠᱩᱴᱟᱹᱢ ᱧᱟᱢ ᱠᱤᱱ ᱠᱷᱟᱱ᱾ ᱚᱠᱟ ᱠᱩᱴᱟᱹᱢ ᱧᱟᱢ ᱠᱮᱫᱟ? ᱱᱮ ᱦᱚᱲ ᱜᱮ ᱛᱷᱟᱨ ᱛᱷᱟᱨᱟᱜ ᱠᱟᱱᱟ᱾ ᱚᱠᱚᱭᱴᱟᱜ ᱮᱢ ᱠᱩᱴᱟᱹᱢ ᱮᱭᱟ? ᱵᱟᱢ ᱠᱩᱴᱟᱹᱢ ᱧᱟᱢ ᱠᱮᱫᱟ? ᱱᱤᱭᱟᱹ ᱫᱚ ᱵᱟᱹᱧ ᱤᱠᱟᱹ ᱠᱟᱢᱟ᱾ ᱵᱟᱹᱧ ᱤᱠᱟᱹ ᱠᱟᱢᱟ᱾ ᱟᱞᱚᱵᱮᱱ ᱚᱱᱠᱟᱭᱤᱧᱟ ᱦᱚᱯᱚᱱ ᱴᱤ᱾ ᱟᱪᱪᱷᱟ᱾ ᱢᱟ ᱟᱢ ᱦᱟᱲᱟᱢ ᱫᱚ᱾ ᱦᱮᱸ᱾ ᱢᱟ᱾ ᱦᱮᱸ᱾ ᱦᱟᱭ ᱠᱟᱫᱤᱧᱟ᱾ ᱛᱤᱱᱟᱹᱜ ᱦᱟᱭ ᱠᱟᱫᱤᱧᱟ᱾ ᱡᱷᱟᱢᱯᱟ ᱵᱟᱹᱦᱩᱭ ᱨᱟᱺᱰᱤ ᱠᱟᱱᱟ᱾ ᱩᱱᱤᱭᱟᱜ ᱵᱤᱨᱫᱷᱟ ᱯᱮᱱᱥᱚᱱᱤᱧ ᱯᱟᱥ ᱦᱚᱪᱚᱭ ᱛᱟᱭ ᱞᱟᱹᱜᱤᱫ᱾ ᱦᱟᱯᱮᱧ ᱪᱟᱞᱟᱣ ᱞᱮᱱ ᱜᱮ, ᱚᱲᱟᱜ ᱨᱮ ᱢᱮᱱᱟᱭᱟ ᱥᱮ ᱵᱟᱹᱱᱩᱭᱟ᱾ ᱦᱟᱯᱮᱧ ᱪᱟᱞᱟᱣ ᱞᱮᱱ ᱜᱮ, ᱢᱤᱫ ᱜᱷᱟᱹᱲᱤᱡ ᱧᱮᱞ ᱟᱹᱜᱩ ᱞᱮᱜᱮ᱾ ᱤᱧ ᱨᱮᱱ ᱜᱤᱫᱽᱨᱟᱹᱢ ᱡᱚᱢ ᱠᱟᱫᱮᱭᱟ, ᱟᱢ ᱦᱟᱭ ᱠᱟᱫᱮᱭᱟ, ᱟᱢ ᱫᱚᱞᱟᱝ ᱜᱚᱡ ᱩᱛᱟᱹᱨ ᱢᱮᱭᱟ ᱛᱤᱦᱤᱧ ᱫᱚ᱾ ᱪᱮᱫ ᱮᱢ ᱵᱩᱡᱽ ᱠᱮᱫᱟ ᱵᱚᱞᱮ, ᱦᱮᱸ? ᱛᱤᱱᱟᱹᱜ ᱦᱚᱲ ᱴᱷᱮᱱ ᱱᱚᱝᱠᱟ ᱜᱮᱢ ᱦᱟᱭ ᱠᱟᱜ ᱠᱚᱣᱟ ᱟᱢ ᱫᱚ? ᱦᱮᱸ? ᱟᱞᱚ ᱟᱞᱚ ᱠᱟᱱᱟ᱾ ᱮᱱᱟᱱ ᱫᱚ ᱵᱟᱢ ᱦᱩᱫᱤᱥ ᱞᱮᱫᱟ? ᱦᱮᱸ? ᱚᱠᱚᱭ ᱠᱚ ᱮᱢᱚᱜ ᱠᱟᱱᱟ? ᱮᱱᱟᱱ ᱫᱚ? ᱜᱚᱡ ᱩᱛᱟᱹᱨ ᱠᱟᱹᱢᱟᱹᱧ, ᱜᱚᱡ ᱩᱛᱟᱹᱨ ᱠᱟᱹᱢᱟᱹᱧ᱾ ᱚᱠᱚᱭ ᱠᱚ ᱮᱢᱚᱜ ᱠᱟᱱᱟ? ᱦᱟᱯᱮ ᱥᱮᱧ ᱪᱟᱞᱟᱣ ᱞᱮᱱ ᱜᱮ, ᱦᱟᱯᱮ ᱥᱮᱧ ᱪᱟᱞᱟᱣ ᱞᱮᱱ ᱜᱮ᱾ ᱱᱚᱝᱠᱟ ᱜᱮ ᱟᱢ ᱫᱚ ᱛᱤᱦᱤᱧ ᱫᱚ ᱵᱟᱞᱟᱝ ᱤᱠᱟᱹ ᱠᱟᱢᱟ᱾ ᱪᱮᱫ ᱮᱢ ᱵᱩᱡᱽ ᱠᱮᱫᱟ? ᱡᱚᱢ ᱢᱮ, ᱪᱮᱫ ᱮᱢ ᱩᱭᱦᱟᱹᱨ ᱠᱟᱫᱟ ᱟᱢ ᱦᱚᱸ? ᱦᱮᱸ? ᱦᱟᱯᱮ, ᱪᱤᱠᱟᱹᱜ ᱠᱟᱱᱟ? ᱪᱤᱠᱟᱹᱜ ᱠᱟᱱᱟ ᱯᱮ? ᱪᱤᱠᱟᱹᱜ ᱠᱟᱱᱟ ᱯᱮ? ᱪᱤᱠᱟᱹᱜ ᱠᱟᱱᱟ? ᱦᱟᱯᱮ, ᱟᱲᱟᱜ ᱞᱮᱢ, ᱟᱲᱟᱜ ᱞᱮᱢ, ᱟᱲᱟᱜ ᱞᱮᱢ, ᱟᱲᱟᱜ ᱞᱮᱢ᱾ ᱦᱟᱯᱮ, ᱦᱟᱯᱮ, ᱦᱟᱯᱮ᱾ ᱪᱤᱠᱟᱹᱭᱮᱱᱟ ᱯᱮ ᱵᱚᱞᱮ? ᱱᱤᱛᱚᱜ ᱫᱚ ᱱᱚᱰᱮ ᱪᱷᱟᱰᱟᱣ ᱯᱮ᱾ ᱦᱮᱸ? ᱪᱤᱠᱟᱹᱭᱮᱱᱟ ᱯᱮ? ᱟᱞᱚ ᱯᱮ ᱱᱚᱝᱠᱟᱭᱟ᱾ ᱦᱟᱯᱮ, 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 ᱛᱷᱤᱨᱚᱜ ᱢᱮ, ᱦᱟᱯᱮ, ᱪᱮᱫ ᱠᱟᱱᱟ ᱠᱟᱛᱷᱟ ᱫᱚ? ᱪᱤᱠᱟᱹᱭᱮᱱᱟ ᱯᱮ? ᱪᱤᱠᱟᱹᱭᱮᱱᱟ ᱯᱮ, ᱡᱟᱦᱟᱸ ᱠᱚᱲᱟ? ᱢᱟ ᱞᱟᱹᱭ ᱢᱮ᱾ ᱡᱚᱦᱟᱨ ᱟᱵᱮᱱ ᱠᱟᱱᱟ᱾ ᱟᱞᱚ ᱵᱮᱱ ᱜᱚᱡᱮᱭᱟ᱾ ᱟᱢ ᱜᱮ ᱞᱟᱹᱭ ᱢᱮ᱾ ᱱᱚᱛᱮ, ᱱᱚᱛᱮ᱾ ᱦᱟᱯᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱜᱤᱫᱽᱨᱟᱹᱭᱟ᱾ ᱛᱷᱤᱨᱚᱜ ᱢᱮ᱾ ᱡᱚᱢ ᱠᱮᱫᱮᱭᱟ᱾ ᱛᱷᱤᱨᱚᱜ ᱢᱮ, ᱚᱱᱟᱛᱮ ᱛᱷᱤᱨᱚᱜ ᱢᱮ᱾ ᱟᱞᱚᱢ ᱚᱱᱠᱟᱜᱼᱟ, ᱱᱩᱭ ᱛᱷᱤᱨᱚᱜ ᱢᱮ᱾ ᱛᱷᱤᱨᱚᱜ ᱢᱮ᱾ ᱠᱩᱴᱟᱹᱢ ᱜᱚᱡᱮ ᱠᱟᱱᱟ ᱛᱤᱦᱤᱧ ᱫᱚ᱾ ᱦᱮᱸ? ᱚᱱᱟᱛᱮ᱾ ᱟᱵᱮᱱ ᱨᱮᱱ ᱜᱤᱫᱽᱨᱟᱹᱭ ᱡᱚᱢ ᱠᱟᱫᱮᱭᱟ? ᱦᱮᱸ᱾ ᱥᱟᱹᱨᱤ ᱜᱮ ᱡᱟᱦᱟᱸ ᱠᱚᱲᱟ? ᱦᱮᱸ, ᱚᱱᱟ ᱛᱮᱜᱮ ᱞᱤᱧ ᱟᱹᱜᱩ ᱠᱟᱜᱼᱟ ᱵᱚᱞᱮ ᱴᱷᱮᱸᱜᱟ ᱠᱚ ᱟᱨ ᱤᱭᱟᱹ ᱠᱚ, ᱴᱮᱸᱜᱚᱡ ᱠᱚ᱾ ᱟᱪᱪᱷᱟ, ᱟᱪᱪᱷᱟ, ᱴᱷᱤᱠ᱾ ᱛᱮᱢᱟ ᱥᱟᱱᱟᱢᱮ ᱡᱚᱢ ᱪᱟᱵᱟ᱾ ᱟᱸᱡᱚᱢ ᱵᱮᱱ, ᱴᱷᱮᱸᱜᱟ ᱠᱚ᱾ ᱟᱵᱮᱱ ᱨᱮᱱ ᱜᱤᱫᱽᱨᱟᱹᱭ ᱡᱚᱢ ᱠᱮᱫᱮᱭᱟ, ᱦᱮᱸ᱾ ᱴᱷᱤᱠ ᱜᱮᱭᱟ᱾ ᱟᱨ ᱱᱩᱭ ᱢᱟᱵᱮᱱ ᱠᱩᱴᱟᱹᱢ ᱜᱚᱡ ᱞᱮᱠᱷᱟᱡ, ᱟᱨ ᱟᱵᱮᱱ ᱵᱟᱝ ᱠᱚ ᱦᱚᱧᱦᱟᱨ ᱦᱚᱸᱭ ᱡᱚᱢ ᱠᱟᱫᱮᱭᱟ᱾ ᱟᱪᱪᱷᱟ, ᱴᱷᱤᱠ ᱜᱮᱭᱟ᱾ ᱵᱟᱝ ᱦᱚᱧᱦᱟᱨ ᱢᱮ ᱡᱚᱢ ᱠᱮᱫᱮᱭᱟ, ᱟᱵᱮᱱ ᱨᱮᱱ ᱜᱤᱫᱽᱨᱟᱹᱭ ᱡᱚᱢ ᱠᱮᱫᱮᱭᱟ᱾ ᱦᱮᱸ᱾ ᱟᱫᱚ ᱟᱵᱮᱱ ᱱᱩᱭ ᱵᱮᱱ ᱠᱩᱴᱟᱹᱢ ᱜᱚᱡ ᱞᱮᱠᱷᱟᱡ ᱟᱵᱮᱱ ᱢᱟᱠᱚ ᱡᱮᱦᱮᱞ ᱵᱮᱱᱟ ᱵᱟᱱᱟ ᱦᱚᱲ᱾ ᱡᱮᱦᱮᱞ ᱵᱮᱱᱟ ᱠᱚ ᱥᱮ ᱵᱟᱝ? ᱦᱮᱸ, ᱱᱚᱣᱟ ᱢᱟ ᱦᱮᱸ, ᱵᱟᱱᱟ ᱦᱚᱲ ᱠᱚ ᱡᱮᱦᱮᱞ ᱵᱮᱱᱟ᱾ ᱦᱮᱸ᱾ ᱮᱠ ᱠᱟᱢ ᱠᱟᱨᱚ, ᱱᱩᱭ ᱫᱚ ᱟᱵᱮᱱ ᱨᱮᱱ ᱜᱤᱫᱽᱨᱟᱹᱭ ᱡᱚᱢ ᱠᱮᱫᱮᱭᱟ, ᱚᱱᱟ ᱵᱟᱠᱷᱨᱟ ᱨᱤᱯᱳᱨᱴ ᱤᱧ ᱚᱞᱟ᱾ ᱟᱨ ᱱᱚᱣᱟ ᱨᱮ ᱚᱞᱟ, ᱟᱨ ᱱᱩᱭ ᱫᱚ ᱛᱷᱟᱱᱟ ᱵᱚᱱ ᱵᱷᱮᱡᱟ ᱠᱟᱭᱟ᱾ ᱦᱮᱸ, ᱪᱮᱫᱟᱜ ᱟᱵᱮᱱ ᱨᱮᱱ ᱜᱤᱫᱽᱨᱟᱹᱭ ᱡᱚᱢ ᱠᱟᱫᱮᱭᱟ, ᱟᱵᱮᱱ ᱨᱮᱱ ᱜᱤᱫᱽᱨᱟᱹᱭ ᱡᱚᱢ ᱠᱟᱫᱮᱭᱟ, ᱟᱫᱚ ᱱᱚᱰᱮ ᱚᱞᱟ ᱟᱨ ᱱᱩᱭ ᱫᱚ ᱛᱷᱟᱱᱟ ᱵᱚᱱ ᱵᱷᱮᱡᱟᱭᱟ᱾ ᱦᱮᱸ᱾ ᱪᱤᱞᱤ ᱡᱷᱟᱢᱯᱟ ᱵᱟᱹᱦᱩ, ᱧᱩᱛᱩᱢ ᱪᱮᱫ ᱠᱟᱱ ᱛᱟᱭᱟ? ᱦᱮᱸ, ᱦᱮᱸ, ᱡᱷᱟᱢᱯᱟ ᱵᱟᱹᱦᱩ᱾ ᱦᱮᱸ, ᱧᱩᱛᱩᱢ ᱡᱷᱟᱢᱯᱟ ᱵᱟᱹᱦᱩ ᱢᱟ ᱡᱷᱟᱢᱯᱟ ᱵᱟᱹᱦᱩ, ᱱᱩᱭᱟᱜ ᱧᱩᱛᱩᱢ? ᱛᱷᱟᱱᱟ ᱯᱮ ᱵᱷᱮᱡᱟᱭ ᱠᱟᱱᱟ᱾ ᱟᱢ ᱛᱷᱤᱨ ᱢᱮ, ᱛᱷᱤᱨ ᱢᱮ, ᱛᱷᱤᱨ ᱢᱮ᱾ ᱧᱩᱛᱩᱢ ᱪᱮᱫ ᱠᱟᱱ ᱛᱟᱭᱟ? ᱡᱷᱟᱢᱯᱟ ᱢᱩᱱᱤ ᱦᱮᱢᱵᱨᱚᱢ᱾ ᱡᱷᱟᱢᱯᱟ ᱢᱩᱱᱤ ᱦᱮᱢᱵᱨᱚᱢ᱾ ᱤᱧ ᱫᱚ ᱟᱪᱪᱷᱟ, ᱴᱷᱤᱠ᱾ ᱦᱟᱯᱮ, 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 ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱱᱩᱭ ᱚᱞ ᱛᱟᱭᱟ ᱨᱤᱯᱳᱨᱴ᱾ ᱦᱮᱢᱵᱨᱚᱢ ᱫᱚ ᱵᱟᱝ ᱠᱟᱱᱟᱭ, ᱢᱩᱨᱢᱩ ᱠᱟᱱᱟᱭ, ᱢᱩᱨᱢᱩ, ᱦᱤᱲᱤᱧ ᱠᱟᱫ ᱢᱩᱨᱢᱩ᱾ ᱦᱮᱸ, ᱦᱮᱸ᱾ ᱟᱪᱪᱷᱟ, ᱟᱸᱡᱚᱢ ᱵᱮᱱ, ᱦᱳᱭ᱾ ᱠᱩᱞᱤᱭᱮᱫ ᱵᱮᱱᱟᱹᱧ, ᱱᱩᱭ ᱟᱵᱮᱱ ᱨᱮᱱ ᱜᱤᱫᱽᱨᱟᱹ ᱡᱚᱢᱮ ᱡᱚᱠᱷᱟᱡ ᱟᱡ ᱢᱚᱛᱚ ᱜᱮ ᱛᱟᱦᱮᱸ ᱠᱟᱱᱟ ᱥᱮ ᱚᱠᱚᱭ ᱠᱚ ᱛᱟᱦᱮᱸ ᱠᱟᱱᱟ? ᱚᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ, ᱧᱤᱫᱟᱹ ᱫᱚ᱾ ᱟᱪᱪᱷᱟ, ᱴᱷᱤᱠ ᱜᱮᱭᱟ᱾ ᱢᱳᱵᱟᱭᱤᱞ ᱛᱮ ᱚᱱᱟ ᱡᱚᱢᱮ ᱚᱠᱛᱮ ᱨᱮᱵᱮᱱ ᱯᱷᱳᱴᱳ ᱫᱚᱦᱚ ᱠᱟᱫᱮᱭᱟ ᱥᱮ ᱵᱟᱝ? ᱢᱳᱵᱟᱭᱤᱞ ᱢᱮᱱᱟᱜ ᱜᱮᱛᱟ ᱵᱮᱱᱟ? ᱦᱮᱸ, ᱢᱮᱱᱟᱜ ᱜᱮᱭᱟ᱾ ᱛᱚ ᱡᱟᱹᱨᱩᱲ ᱵᱮᱱ ᱯᱷᱳᱴᱳ ᱫᱚᱦᱚ ᱠᱟᱫᱮᱭᱟ, ᱚᱱᱟ ᱤᱭᱟᱹ ᱨᱤᱯᱳᱨᱴ ᱦᱚᱸ ᱤᱢᱟᱹᱧ ᱵᱮᱱ᱾ ᱚᱠᱟ ᱡᱚᱢᱮ ᱠᱟᱱ ᱛᱟᱦᱮᱱᱟ, ᱚᱱᱟ ᱨᱤᱯᱳᱨᱴ ᱤᱢᱟᱹᱧ ᱵᱮᱱ, ᱦᱳᱭ᱾ ᱚᱱᱟ ᱛᱷᱟᱱᱟ ᱨᱮᱵᱚᱱ ᱤᱫᱤᱭᱟ᱾ ᱚᱱᱟ ᱫᱚ ᱮᱱᱛᱮ ᱯᱷᱳᱴᱳ ᱜᱷᱟᱹᱲᱤ, ᱡᱚᱢ ᱜᱷᱟᱹᱲᱤ ᱫᱚ ᱮᱱᱛᱮ ᱚᱠᱚᱭ ᱯᱷᱳᱴᱳ, ᱵᱟᱝ ᱯᱷᱳᱴᱳ ᱦᱩᱭ ᱠᱟᱱᱟ᱾ ᱵᱟᱵᱮᱱ ᱯᱷᱳᱴᱳ ᱞᱮᱫᱮᱭᱟ᱾ ᱟᱪᱪᱷᱟ, ᱟᱵᱮᱱ ᱨᱮᱱ ᱜᱤᱫᱽᱨᱟᱹᱭ ᱡᱚᱢᱮ ᱠᱟᱱᱟ, ᱪᱮᱫᱟᱜ ᱫᱚ ᱩᱱ ᱡᱚᱠᱷᱚᱱ ᱵᱮᱱ ᱛᱷᱤᱨ ᱠᱟᱱᱟ? ᱟᱵᱮᱱ ᱫᱚ ᱩᱱ ᱡᱚᱠᱷᱚᱱ ᱵᱮᱱ ᱠᱩᱴᱟᱹᱢ ᱜᱚᱡ ᱠᱮᱭᱟ᱾ ᱟᱫᱚ ᱚᱱᱛᱮ ᱩᱱ ᱜᱷᱟᱹᱲᱤᱡ ᱫᱚ ᱵᱟᱹᱞᱤᱧ ᱧᱮᱞ ᱞᱮᱫᱮᱭᱟ᱾ ᱵᱟᱵᱮᱱ ᱧᱮᱞ ᱞᱮᱫᱮᱭᱟ? ᱵᱟᱝ᱾ ᱟᱨ ᱠᱷᱟᱡ ᱩᱱᱤ ᱡᱚᱢᱮ ᱚᱠᱛᱮ ᱨᱮᱜᱮ ᱵᱮᱱ ᱠᱩᱴᱟᱹᱢ ᱜᱚᱡ ᱠᱮᱭᱟ᱾ ᱟᱨ ᱵᱮᱱ ᱯᱷᱳᱴᱳ ᱦᱚᱸᱵᱮᱱ ᱯᱷᱳᱴᱳ ᱫᱚᱦᱚ ᱠᱮᱭᱟ, ᱚᱱᱟ ᱩᱥᱟᱹᱨᱟ ᱛᱷᱟᱱᱟ ᱛᱮᱵᱚᱱ ᱤᱫᱤᱭᱟ, ᱚᱱᱟ ᱨᱤᱯᱳᱨᱴ ᱵᱚᱱ ᱤᱫᱤ ᱠᱮᱭᱟ ᱵᱚᱱ᱾ ᱟᱫᱚ ᱪᱮᱫ ᱵᱟᱵᱮᱱ ᱯᱷᱳᱴᱳ ᱫᱚᱦᱚ ᱠᱟᱫᱮᱭᱟ? ᱵᱟᱝ, ᱵᱟᱝ, ᱚᱱᱟ ᱠᱚᱫᱚ ᱵᱟᱝ, ᱯᱷᱳᱴᱳ ᱫᱚ ᱵᱟᱝ ᱦᱩᱭ ᱠᱟᱱᱟ᱾ ᱟᱨ ᱛᱤᱱᱟᱹᱜ ᱦᱚᱲ ᱛᱮᱠᱚ ᱡᱚᱢ ᱠᱮᱫᱮᱭᱟ, ᱚᱱᱟ ᱵᱟᱵᱮᱱ ᱧᱮᱞ ᱞᱮᱫᱮᱭᱟ? ᱵᱟᱝ᱾ ᱵᱟᱝ᱾ ᱟᱨ ᱟᱵᱮᱱ ᱨᱮᱱ ᱜᱤᱫᱽᱨᱟᱹᱭ ᱡᱚᱢᱮ ᱠᱟᱱ ᱛᱟᱦᱮᱱᱟ, ᱩᱱ ᱡᱚᱠᱷᱚᱱ ᱦᱚᱸ ᱵᱟᱵᱮᱱ ᱧᱮᱞ ᱞᱮᱫᱮᱭᱟ? ᱵᱟᱝ᱾ ᱚᱱᱟ ᱠᱚᱫᱚ ᱧᱮᱞ ᱫᱚ ᱵᱟᱝ ᱦᱩᱭ ᱠᱟᱱᱟ᱾ ᱦᱮᱸᱫᱟ ᱜᱮᱛᱟ ᱰᱷᱮᱱᱟ ᱠᱚᱲᱟ᱾ ᱟᱨ ᱟᱵᱮᱱ ᱦᱚᱸ ᱵᱟᱹᱦᱩ᱾ ᱟᱵᱮᱱ ᱵᱮᱱ ᱢᱮᱱᱫᱟ ᱵᱟᱹᱞᱤᱧ ᱧᱮᱞ ᱠᱟᱫᱮᱭᱟ, ᱤᱧ ᱢᱟ ᱵᱟᱹᱧ ᱢᱮᱱᱮᱫ ᱠᱟᱱ᱾ ᱦᱮᱸ, ᱦᱮᱸ᱾ ᱟᱵᱮᱱ ᱵᱮᱱ ᱢᱮᱱᱫᱟ ᱵᱟᱹᱞᱤᱧ ᱧᱮᱞ ᱠᱟᱫᱮᱭᱟ᱾ ᱵᱟᱝ, ᱵᱟᱝ, ᱧᱮᱞ ᱫᱚ ᱵᱚᱞᱮ ᱵᱟᱝ ᱦᱩᱭ ᱠᱟᱱᱟ᱾ ᱟᱫᱚ ᱛᱚᱵᱮ ᱪᱤᱠᱟᱹ ᱛᱮᱵᱮᱱ ᱢᱮᱛᱟᱭ ᱠᱟᱱᱟ ᱰᱟᱹᱱ ᱜᱮᱭᱟᱭ? ᱟᱫᱚ ᱵᱚᱞᱮ ᱪᱤᱠᱟᱹ ᱛᱮᱵᱮᱱ ᱠᱩᱴᱟᱹᱢ ᱠᱮᱫᱮ ᱠᱟᱱᱟ? ᱨᱟᱺᱰᱤ ᱟᱭᱳ ᱦᱚᱲ ᱫᱚ ᱵᱚᱞᱮ ᱠᱚ ᱢᱮᱱᱟ ᱵᱚᱞᱮ ᱰᱟᱹᱱ ᱠᱚ ᱛᱟᱦᱮᱱᱟ, ᱪᱤᱠᱟᱹᱛᱮ ᱵᱚᱞᱮ ᱟᱡᱨᱮᱱ ᱵᱟᱵᱟ ᱦᱚᱲᱮ ᱡᱚᱢ ᱠᱮᱫᱮᱭᱟ ᱵᱚᱞᱮ, ᱚᱱᱟ ᱤᱭᱟᱹᱛᱮ᱾ ᱟᱪᱪᱷᱟ, ᱱᱚᱣᱟ ᱫᱷᱟᱹᱨᱛᱤ ᱨᱮ ᱟᱵᱮᱱ ᱨᱮᱱ ᱜᱤᱫᱽᱨᱟᱹ ᱢᱚᱛᱚ ᱜᱮ ᱜᱚᱡ ᱠᱟᱱᱟ ᱥᱮ ᱟᱨ ᱦᱚᱲ ᱦᱚᱸ ᱠᱚ ᱜᱚᱡ ᱠᱟᱱᱟ? ᱦᱮᱸ, ᱟᱨ ᱱᱩᱭ ᱨᱮᱱ ᱵᱟᱵᱟ ᱦᱚᱲ ᱢᱚᱛᱚ ᱜᱮ ᱜᱚᱡ ᱠᱟᱱᱟ ᱥᱮ ᱟᱨᱦᱚᱸ ᱠᱚ ᱜᱚᱡ ᱠᱟᱱᱟ? ᱜᱚᱡ ᱫᱚᱠᱚ ᱟᱭᱢᱟ ᱠᱚ ᱜᱚᱡ ᱠᱟᱱ ᱜᱮᱭᱟ᱾ ᱜᱚᱡ ᱠᱟᱱ ᱜᱮᱭᱟ᱾ ᱱᱩᱭ ᱜᱮ ᱡᱚᱢ ᱠᱮᱫ ᱠᱚᱣᱟ? ᱵᱟ᱾ ᱱᱩᱭ ᱫᱚ ᱚᱱᱛᱮ ᱫᱚ ᱪᱟᱞᱟᱣ ᱫᱟᱲᱮᱭᱟᱜᱼᱟ ᱩᱱᱟᱹᱜ ᱡᱷᱟᱹᱞ ᱫᱚ᱾ ᱛᱚ ᱟᱪᱪᱷᱟ᱾ ᱟᱨ ᱯᱟᱥᱮᱡ ᱚᱱᱠᱟ ᱯᱟᱥᱮᱡ ᱟᱛᱳ ᱠᱚᱨᱮ ᱧᱮᱞ ᱢᱮᱱᱟᱜ ᱠᱚ᱾ ᱵᱮᱱ, ᱟᱵᱮᱱ ᱵᱮᱱ ᱢᱮᱱᱫᱟ ᱵᱟᱹᱞᱤᱧ ᱯᱷᱳᱴᱳ ᱫᱚᱦᱚ ᱠᱟᱫᱮᱭᱟ, ᱵᱟᱹᱞᱤᱧ ᱧᱮᱞ ᱞᱮᱫᱮᱭᱟ᱾ ᱟᱨ ᱟᱵᱮᱱ ᱜᱮᱵᱮᱱ ᱢᱮᱱ ᱠᱮᱫᱟ, ᱟᱹᱞᱤᱧ ᱨᱮᱱ ᱜᱤᱫᱽᱨᱟᱹ ᱛᱤᱱ ᱡᱚᱠᱷᱟᱡ ᱪᱚ ᱡᱚᱢ ᱠᱮᱫᱮᱭᱟ, ᱚᱱᱟ ᱦᱚᱸ ᱵᱟᱹᱞᱤᱧ ᱧᱮᱞ ᱞᱮᱫᱮᱭᱟ᱾ ᱟᱵᱮᱱ ᱜᱮᱵᱮᱱ ᱢᱮᱱ ᱠᱮᱫᱟ᱾ ᱦᱮᱸ᱾ ᱟᱨᱦᱚᱸ ᱵᱮᱱ ᱢᱮᱱᱫᱟ, ᱰᱟᱹᱱ ᱜᱮᱭᱟᱭ, ᱠᱩᱴᱟᱹᱢ ᱜᱚᱡᱮ ᱠᱟᱱᱟᱞᱮ᱾ ᱦᱮᱸ᱾ ᱱᱚᱣᱟ ᱫᱚ ᱚᱠᱚᱭᱟᱜ ᱵᱷᱩᱞ? ᱱᱚᱣᱟ ᱫᱚ ᱟᱹᱞᱤᱧ ᱫᱚ, ᱟᱹᱞᱤᱧᱟᱜ ᱢᱮᱱ ᱫᱚ ᱵᱚᱞᱮ ᱩᱱᱤᱭᱟᱜ ᱜᱮ ᱵᱷᱩᱞ, ᱚᱱᱟᱛᱮ ᱞᱤᱧ ᱟᱹᱜᱩ ᱟᱠᱟᱫᱼᱟ᱾ ᱟᱫᱚ ᱟᱵᱮᱱ ᱵᱮᱱ ᱢᱮᱱᱫᱟ ᱵᱟᱹᱞᱤᱧ ᱧᱮᱞ ᱠᱟᱫᱮᱭᱟ, ᱟᱵᱮᱱ ᱜᱮᱪᱚ ᱵᱮᱱ ᱢᱮᱱᱮᱫ ᱠᱟᱱ, ᱤᱧ ᱱᱚᱰᱮᱧ ᱚᱞ ᱞᱟᱹᱜᱤᱫ, ᱟᱵᱮᱱ ᱵᱮᱱ ᱢᱮᱱᱫᱟ ᱵᱟᱹᱞᱤᱧ ᱧᱮᱞ ᱠᱟᱫᱮᱭᱟ᱾ ᱚᱱᱟ ᱦᱤᱥᱟᱹᱵ ᱛᱚᱵᱮ ᱟᱹᱞᱤᱧᱟᱜ ᱜᱮ ᱵᱷᱩᱞ᱾ ᱟᱵᱮᱱᱟᱜ ᱜᱮ ᱵᱷᱩᱞ᱾ ᱵᱷᱩᱞ ᱠᱟᱱᱟ ᱥᱮ ᱵᱟᱝ? ᱦᱮᱸ᱾ ᱧᱮᱞ ᱦᱚᱸ ᱵᱟᱵᱮᱱ ᱧᱮᱞ ᱠᱟᱫᱮᱭᱟ, ᱟᱨ ᱡᱚᱢ ᱠᱮᱫᱮᱭᱟᱭ ᱵᱟᱭ ᱡᱚᱢ ᱠᱮᱫᱮᱭᱟ, ᱚᱱᱟ ᱧᱮᱞ ᱦᱚᱸ ᱵᱟᱵᱮᱱ ᱧᱮᱞ ᱠᱮᱫᱮᱭᱟ, ᱟᱨ ᱰᱟᱹᱱ ᱵᱮᱱ ᱢᱮᱛᱟᱭ ᱠᱟᱱᱟ᱾ ᱟᱸᱡᱚᱢ ᱵᱮᱱ, ᱱᱚᱣᱟ ᱰᱟᱹᱱ ᱨᱮᱭᱟᱜ ᱠᱟᱛᱷᱟ ᱡᱩᱫᱤ ᱛᱷᱟᱱᱟ ᱨᱮ ᱪᱟᱞᱟᱣ ᱞᱮᱱᱠᱷᱟᱱ ᱱᱚᱝᱠᱟ ᱵᱮᱱ ᱢᱩᱥᱠᱤᱞᱚᱜᱼᱟ, ᱱᱚᱝᱠᱟ ᱵᱮᱱ ᱢᱩᱥᱠᱤᱞᱚᱜᱼᱟ, ᱛᱷᱟᱱᱟ ᱠᱚ ᱤᱫᱤ ᱵᱮᱱᱟ ᱟᱨ ᱪᱷᱟᱰᱟᱣ ᱞᱟᱹᱜᱤᱫ ᱢᱩᱥᱠᱤᱞ᱾ ᱛᱚᱵᱮ ᱴᱷᱤᱠ ᱜᱮᱭᱟ, ᱟᱲᱟᱜ ᱜᱤᱰᱤ ᱠᱟᱜᱼᱟ᱾ ᱤᱧ ᱟᱢ ᱠᱟᱠᱟ ᱛᱮ ᱤᱧᱮᱢ ᱡᱮᱦᱮᱞ ᱦᱚᱪᱚ ᱠᱤᱧᱟ᱾ ᱢᱟᱥᱮ ᱧᱮᱞ ᱢᱮ᱾ ᱜᱚᱡ ᱞᱮᱠᱷᱟᱡ ᱦᱚᱸᱵᱮᱱ ᱡᱮᱦᱮᱞ ᱠᱮᱭᱟ, ᱟᱨ ᱵᱟᱵᱮᱱ ᱜᱚᱡ ᱞᱮᱠᱷᱟᱡ ᱦᱚᱸ ᱱᱩᱭ ᱦᱚᱸ ᱢᱤᱫᱴᱮᱡ ᱚᱞ ᱞᱮᱠᱷᱟᱡ ᱤᱧ ᱫᱚ ᱰᱟᱹᱱ ᱠᱤᱱ ᱢᱮᱛᱟᱹᱧ ᱠᱟᱱᱟ, ᱟᱨ ᱤᱧ ᱦᱚᱸᱧ ᱚᱞ ᱞᱮᱠᱷᱟᱡ ᱯᱩᱨᱟᱹ ᱠᱚ ᱡᱮᱦᱮᱞ ᱠᱤᱧᱟ᱾ ᱛᱚᱵᱮ ᱫᱚ ᱟᱹᱰᱤ, ᱟᱹᱰᱤ ᱢᱟᱨᱟᱝ ᱜᱟᱹᱞᱛᱤ ᱦᱩᱭᱱᱟ᱾ ᱤᱠᱟᱹ ᱠᱷᱚᱡᱚᱜ ᱢᱮ᱾ ᱢᱟ ᱦᱤᱞᱤ, ᱤᱠᱟᱹ ᱠᱟᱹᱞᱤᱧ ᱢᱮ᱾ ᱤᱠᱟᱹ ᱠᱚᱭ ᱟᱹᱞᱤᱧ ᱵᱟᱹᱞᱤᱧ ᱵᱟᱲᱟᱭ ᱠᱟᱱ ᱛᱟᱦᱮᱱᱟ᱾ ᱟᱪᱪᱷᱟ, ᱤᱠᱟᱹ ᱠᱟᱹᱞᱤᱧ ᱢᱮ ᱫᱤᱫᱤ᱾ ᱟᱫᱚ ᱛᱤᱦᱤᱧ ᱠᱷᱚᱡ ᱫᱚ ᱵᱟᱹᱞᱤᱧ ᱜᱟᱹᱞᱛᱤᱭᱟ᱾ ᱦᱮᱸ᱾ ᱤᱠᱟᱹ ᱠᱟᱹᱞᱤᱧ ᱢᱮ ᱫᱤᱫᱤ᱾ ᱦᱮᱸ, ᱤᱠᱟᱹ ᱠᱟᱵᱮᱱ᱾ ᱦᱮᱸ, ᱢᱟ᱾ ᱴᱷᱤᱠ᱾ ᱱᱚᱜᱼᱚᱭ, ᱢᱟ, ᱢᱟ, ᱱᱤᱛᱚᱜ ᱡᱚᱦᱟᱨ ᱜᱮ᱾ ᱧᱮᱞ ᱵᱮᱱ᱾ ᱜᱤᱫᱽᱨᱟᱹᱭ ᱨᱩᱣᱟᱹᱜ ᱠᱟᱱ ᱛᱟᱦᱮᱸ ᱠᱟᱱ ᱚᱠᱛᱚ ᱨᱮᱧ ᱧᱮᱞ ᱞᱮᱫ ᱢᱮ ᱜᱮᱭᱟ, ᱟᱢ ᱢᱟ ᱠᱷᱟᱹᱞᱤ ᱦᱟᱺᱰᱤ ᱧᱩ ᱜᱮ᱾ ᱢᱚᱡᱽ ᱛᱮ ᱵᱟᱵᱮᱱ ᱨᱟᱱ ᱦᱚᱪᱚ ᱞᱮᱫᱮᱭᱟ᱾ ᱜᱤᱫᱽᱨᱟᱹ ᱥᱮᱫ ᱫᱷᱮᱭᱟᱱ ᱜᱮ ᱵᱟᱝ᱾ ᱦᱟᱺᱰᱤ ᱧᱩ ᱞᱟᱹᱜᱤᱫ ᱯᱚᱭᱥᱟ ᱠᱩᱞᱟᱹᱜ ᱠᱟᱱ ᱛᱟᱦᱮᱱᱟ᱾ ᱪᱮᱫ ᱞᱮᱠᱟ ᱜᱤᱫᱽᱨᱟᱹ ᱨᱟᱱ ᱦᱚᱪᱚᱭᱮᱭᱟ, ᱚᱱᱟ ᱨᱮᱱᱟᱜ ᱫᱷᱮᱭᱟᱱ ᱢᱟ ᱵᱟᱝ ᱛᱟᱦᱮᱸ ᱠᱟᱱᱟ᱾ ᱵᱟᱝ᱾ ᱟᱨ ᱱᱩᱭᱮ ᱜᱚᱡ ᱮᱱ ᱠᱷᱟᱡ, ᱱᱩᱭ ᱟᱢ ᱦᱤᱞᱤᱢ ᱰᱟᱹᱱᱮᱢ ᱢᱮᱛᱟᱭ ᱠᱟᱱᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱰᱟᱹᱱ ᱠᱟᱛᱷᱟ ᱡᱩᱫᱤᱢ ᱨᱚᱲ ᱠᱮᱫᱟ ᱟᱨ ᱛᱷᱟᱱᱟ ᱨᱮ ᱡᱩᱫᱤ ᱪᱟᱞᱟᱣ ᱮᱱᱟ, ᱟᱹᱰᱤ ᱢᱟᱨᱟᱝ ᱢᱩᱥᱠᱤᱞ ᱨᱮᱵᱮᱱ ᱯᱟᱲᱟᱜᱼᱟ᱾ ᱩᱱᱤ ᱜᱚᱡ ᱮᱱᱟ, ᱜᱚᱡ ᱮᱱᱟ᱾ ᱟᱨ ᱟᱹᱞᱤᱧ ᱢᱟ ᱠᱩᱴᱟᱹᱢ ᱜᱚᱡᱮ ᱞᱟᱹᱜᱤᱫ ᱞᱤᱧ ᱥᱟᱯᱲᱟᱣ ᱦᱮᱡ ᱟᱠᱟᱱᱟ᱾ ᱵᱟᱝ, ᱵᱟᱝ᱾ ᱱᱚᱣᱟ ᱵᱷᱟᱜᱮ ᱠᱚᱫᱚ ᱟᱢ ᱵᱟᱢ ᱦᱮᱡ ᱠᱚᱜ ᱠᱷᱟᱡ ᱦᱚᱸ, ᱟᱨ ᱠᱷᱟᱡ ᱫᱚ ᱛᱮᱦᱮᱧ ᱫᱚ ᱤᱧ ᱫᱚ ᱡᱟᱦᱮᱨ ᱠᱚ ᱤᱫᱤ ᱠᱮᱞᱤᱧᱟ᱾ ᱵᱟᱠᱷᱟᱡ ᱫᱚ᱾ ᱴᱷᱤᱠ ᱜᱮᱭᱟ, ᱫᱩ ᱦᱤᱞᱤ ᱟᱢ ᱦᱚᱸ ᱠᱟᱹᱢᱤ ᱵᱟᱲᱟᱭ ᱵᱮᱱ᱾ ᱛᱮᱦᱮᱧ ᱠᱷᱚᱱ ᱟᱞᱚ ᱱᱚᱣᱟ ᱰᱟᱹᱱ ᱠᱷᱟᱹᱛᱤᱨ ᱛᱮ ᱟᱞᱚ ᱯᱮ ᱛᱟᱯᱟᱢ ᱵᱟᱲᱟᱜᱼᱟ᱾ ᱵᱮᱴᱟ, ᱟᱢ ᱤᱭᱟᱹᱛᱮ ᱵᱮᱴᱟ᱾